ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱚ ᱛᱮᱦᱮᱧ ᱫᱚᱵᱚᱱ ᱜᱟᱞᱢᱟᱨᱟᱣᱟ, ᱱᱚᱰᱮ ᱵᱚᱱ ᱧᱮᱞ ᱫᱟᱲᱮᱭᱟᱜ ᱠᱟᱱᱟ ᱯᱷᱟᱹᱜᱩᱱ ᱚᱱᱚᱬᱦᱮ, ᱛᱤᱨᱭᱳ ᱛᱮᱛᱟᱝ ᱚᱱᱚᱬᱦᱮ ᱨᱮᱱᱟᱜ 6 ᱱᱚᱢᱵᱚᱨ ᱚᱱᱚᱬᱦᱮ ᱢᱮᱱᱫᱚ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ᱾ ᱟᱞᱟᱝ ᱩᱞᱴᱟᱹᱣ ᱡᱟᱱᱟᱢ ᱟᱲᱟᱝ ᱥᱤᱨᱡᱟᱹᱣ ᱢᱮᱥᱮ, ᱵᱚᱛᱚᱨ ᱵᱟᱹᱱᱩᱜ ᱫᱩᱞᱟᱹᱲ ᱚᱱᱚᱞ ᱥᱤᱨᱡᱟᱹᱣ ᱢᱮᱥᱮ᱾ ᱜᱩᱢ ᱠᱟᱛᱮᱫ ᱜᱮᱞᱮᱡ ᱢᱮᱛᱟᱢ ᱥᱟᱶᱛᱟ ᱥᱟᱶᱟᱨ ᱥᱟᱶᱦᱮᱫ, ᱛᱷᱩᱢ ᱠᱟᱛᱮᱫ ᱨᱚᱦᱚᱭ ᱢᱮᱛᱟᱢ ᱫᱚᱸᱜᱚᱭ ᱫᱩᱞᱟᱹᱲ ᱨᱮᱦᱮᱫ᱾ ᱯᱟᱹᱨᱥᱤ ᱯᱚᱦᱟ ᱛᱟᱢ ᱫᱩᱞᱟᱹᱲ ᱜᱩᱱᱤ ᱜᱩᱪᱷᱤ, ᱥᱟᱶᱛᱟ ᱨᱮ ᱢᱮᱱᱟᱜ ᱛᱟᱢ ᱫᱚᱞᱚᱵ ᱫᱚᱞᱚᱵ᱾ ᱡᱟᱱᱟᱢ ᱟᱲᱟᱝ ᱛᱮ ᱯᱟᱹᱨᱥᱤ ᱫᱩᱞᱟᱹᱲ ᱛᱟᱢ, ᱯᱟᱹᱨᱥᱤ ᱜᱚᱢᱦᱮᱲ ᱛᱮ ᱥᱟᱶᱛᱟ ᱫᱩᱞᱟᱹᱲ ᱛᱟᱢ᱾ ᱠᱟᱹᱦᱱᱤ ᱠᱩᱫᱩᱢ ᱛᱷᱩᱛᱤ ᱢᱮᱱᱟᱜ ᱞᱩᱴᱤ ᱞᱩᱴᱤ, ᱥᱟᱶᱛᱟ ᱨᱮ ᱢᱮᱱᱟᱜ ᱛᱟᱢ ᱩᱴᱤ ᱩᱴᱤ᱾ ᱩᱴᱤ ᱩᱴᱤ ᱜᱚᱫ ᱢᱮ, ᱞᱩᱴᱤ ᱞᱩᱴᱤ ᱪᱮᱨᱮᱡ ᱢᱮ, ᱥᱟᱶᱛᱟ ᱥᱟᱡᱽ ᱵᱟᱦᱟ ᱥᱚᱛᱮ ᱯᱮᱨᱮᱡ ᱢᱮ᱾ ᱡᱤᱭᱚᱱ ᱨᱮ ᱢᱩᱞᱩᱜ ᱠᱟᱱ ᱦᱟᱹᱞᱤ ᱦᱟᱹᱨᱭᱟᱹᱲ ᱯᱷᱟᱹᱜᱩᱱ, ᱱᱟᱯᱟᱭ ᱠᱟᱹᱢᱤ ᱞᱟᱹᱜᱤᱫ ᱦᱚᱭ ᱟᱠᱟᱱ ᱥᱟᱨ ᱥᱟᱹᱜᱩᱱ᱾ ᱟᱢᱟᱜ ᱫᱟᱲᱮ ᱫᱩᱞᱟᱹᱲ ᱪᱷᱟᱴᱟᱞ ᱛᱩᱫᱩᱜ ᱠᱟᱱ ᱛᱟᱢ, ᱟᱢᱟᱜ ᱥᱩᱢ ᱥᱟᱦᱚᱥ ᱯᱷᱚᱴᱮᱞ ᱛᱩᱫᱩᱜ ᱠᱟᱱ ᱛᱟᱢ᱾ ᱟᱞᱚᱢ ᱛᱤᱸᱜᱩᱱ ᱫᱩᱞᱟᱹᱲ ᱯᱟᱹᱨᱥᱤ ᱦᱚᱦᱚᱣᱟᱢ ᱠᱟᱱ, ᱟᱞᱚᱢ ᱛᱤᱸᱜᱩᱱ ᱫᱩᱞᱟᱹᱲ ᱥᱟᱶᱦᱮᱫ ᱮ ᱦᱚᱦᱚᱣᱟᱢ ᱠᱟᱱ᱾ ᱛᱚ ᱱᱚᱣᱟ ᱛᱟᱦᱮᱸ ᱠᱟᱱᱟ ᱚᱱᱚᱬᱦᱮ, ᱯᱷᱟᱹᱜᱩᱱ ᱚᱱᱚᱬᱦᱮ ᱨᱮᱱᱟᱜ᱾ ᱛᱚ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱚᱠᱟ ᱞᱮᱠᱟᱱ ᱠᱟᱛᱷᱟᱭ ᱜᱟᱵᱟᱱ ᱟᱠᱟᱫᱟ, ᱛᱚ ᱠᱷᱟᱴᱚ ᱢᱟᱪᱷᱟ ᱛᱮᱵᱚᱱ ᱵᱟᱰᱟᱭ ᱫᱟᱲᱮᱭᱟᱜ ᱠᱟᱱᱟ᱾ ᱱᱤᱛᱚᱜ ᱫᱚ ᱚᱱᱟ ᱨᱮᱱᱟᱜ ᱜᱮ ᱡᱟᱦᱟᱸ ᱢᱤᱫᱴᱟᱝ ᱛᱷᱟᱨ ᱵᱟᱭ ᱛᱷᱟᱨ ᱛᱟᱞᱟᱛᱮ ᱱᱚᱣᱟ ᱚᱱᱚᱬᱦᱮ ᱨᱮᱱᱟᱜ ᱞᱟᱭᱤᱱ ᱠᱚᱵᱚᱱ ᱜᱟᱞᱚᱪᱟ᱾ ᱱᱚᱰᱮ ᱡᱟᱦᱟᱸ ᱯᱳᱭᱞᱳ ᱵᱟᱨᱭᱟ ᱢᱮᱱᱟᱜ ᱟᱠᱟᱫᱟ ᱞᱟᱭᱤᱱ, ᱡᱮ ᱟᱞᱟᱝ ᱩᱞᱴᱟᱹᱣ ᱡᱟᱱᱟᱢ ᱟᱲᱟᱝ ᱥᱤᱨᱡᱟᱹᱣ ᱢᱮᱥᱮ, ᱵᱚᱛᱚᱨ ᱵᱟᱹᱱᱩᱜ ᱫᱩᱞᱟᱹᱲ ᱚᱱᱚᱞ ᱥᱤᱨᱡᱟᱹᱣ ᱢᱮᱥᱮ᱾ ᱛᱚ ᱱᱚᱣᱟ ᱞᱟᱭᱤᱱ ᱛᱟᱞᱟ ᱛᱮ ᱱᱚᱣᱟ ᱜᱮᱵᱚᱱ ᱵᱩᱡᱷᱟᱹᱣ ᱫᱟᱲᱮᱭᱟᱜ ᱠᱟᱱᱟ ᱡᱮ ᱚᱱᱚᱞᱤᱭᱟᱹ ᱪᱮᱫ ᱮ ᱢᱮᱱᱫᱟ, ᱡᱟᱱᱟᱢ ᱨᱚᱲ ᱪᱮᱛᱟᱱ ᱨᱮ ᱜᱩᱨᱩᱛᱛᱚ ᱮᱢ ᱨᱮᱱᱟᱜ ᱠᱟᱛᱷᱟᱭ ᱞᱟᱹᱭ ᱦᱚᱪᱚᱭᱮᱫ ᱠᱟᱱᱟ᱾ ᱮᱵᱚᱝ ᱚᱱᱟ ᱡᱟᱱᱟᱢ ᱨᱚᱲ ᱞᱟᱦᱟᱱᱛᱤ ᱰᱟᱦᱟᱨ ᱥᱮᱫ ᱞᱟᱦᱟ ᱤᱫᱤ ᱨᱮᱱᱟᱜ ᱠᱟᱛᱷᱟ ᱱᱚᱰᱮ ᱩᱭᱦᱟᱹᱨ ᱫᱟᱭ ᱥᱮ ᱢᱮᱱ ᱥᱟᱱᱟ ᱟᱠᱟᱫᱮᱭᱟ᱾ ᱚᱱᱟᱛᱮ ᱨᱚᱲ ᱢᱮ, ᱚᱱᱟᱛᱮ ᱚᱞ ᱢᱮ, ᱟᱨ ᱚᱱᱟ ᱚᱞ ᱛᱟᱞᱟ ᱛᱮᱜᱮ ᱟᱵᱚᱣᱟᱜ ᱡᱟᱦᱟᱸ ᱥᱟᱱᱛᱟᱲᱤ ᱥᱟᱶᱦᱮᱫ ᱪᱟᱨᱪᱟᱣ ᱨᱮᱱᱟᱜ ᱠᱟᱛᱷᱟ ᱱᱚᱰᱮᱭ ᱢᱮᱱ ᱮᱫᱟ᱾ ᱮᱵᱚᱝ ᱥᱟᱱᱛᱟᱲᱤ ᱥᱟᱶᱦᱮᱫ ᱪᱟᱨᱪᱟᱣ ᱨᱮᱫᱚ ᱵᱚᱛᱚᱨ ᱵᱟᱹᱱᱩᱜ ᱟᱠᱟᱫᱟ, ᱚᱠᱚᱭ ᱦᱚᱸ ᱵᱟᱝ ᱠᱚ ᱢᱮᱱ ᱫᱟᱲᱮᱭᱟᱢᱟ᱾ ᱢᱮᱱᱫᱚ ᱥᱟᱱᱛᱟᱲᱤ ᱯᱟᱹᱨᱥᱤ ᱪᱟᱨᱪᱟᱣ ᱞᱟᱹᱜᱤᱫ ᱥᱟᱱᱟᱢ ᱦᱚᱲᱟᱜ ᱟᱹᱭᱫᱟᱹᱨ ᱡᱟᱦᱟᱸ ᱞᱮᱠᱟ ᱢᱮᱱᱟᱜ ᱟᱠᱟᱫᱟ, ᱟᱢᱟᱜ ᱦᱚᱸ ᱢᱮᱱᱟᱜ ᱟᱠᱟᱫᱟ᱾ ᱮᱵᱚᱝ ᱟᱵᱚ ᱥᱟᱱᱛᱟᱲ, ᱥᱟᱱᱟᱢ ᱥᱟᱱᱛᱟᱲ ᱠᱚᱴᱷᱮᱱ ᱱᱚᱣᱟ ᱠᱟᱛᱷᱟ ᱚᱱᱚᱬᱦᱤᱭᱟᱹ ᱢᱮᱢᱮᱱ ᱥᱟᱱᱟᱭᱮ ᱠᱟᱱᱟ᱾ ᱢᱮᱱᱫᱚ ᱜᱩᱢ ᱠᱟᱛᱮ ᱜᱮᱞᱮᱡ ᱢᱮᱛᱟᱢ ᱥᱟᱶᱛᱟ ᱥᱟᱶᱟᱨ ᱥᱟᱶᱦᱮᱫ, ᱛᱷᱩᱢ ᱠᱟᱛᱮ ᱨᱚᱦᱚᱭ ᱢᱮᱛᱟᱢ ᱫᱚᱸᱜᱚᱭ ᱫᱩᱞᱟᱹᱲ ᱨᱮᱦᱮᱫ᱾ ᱢᱮᱱᱫᱚ ᱜᱩᱢ ᱠᱟᱛᱮ ᱜᱮᱞᱮᱡ ᱢᱮᱛᱟᱢ, ᱢᱮᱱᱫᱚ ᱟᱵᱚ ᱡᱩᱫᱤ ᱦᱳᱲᱳ ᱪᱟᱣᱞᱮ ᱨᱮ, ᱦᱮᱸ, ᱪᱤᱠᱟᱹ, ᱫᱟᱠᱟ ᱤᱥᱤᱱ ᱢᱟᱲᱟᱝ ᱨᱮ ᱪᱟᱣᱞᱮ ᱡᱩᱫᱤ ᱠᱷᱟᱸᱡᱚ ᱠᱟᱛᱮ ᱡᱩᱫᱤ ᱚᱱᱟ ᱪᱤᱠᱟᱹᱭᱮᱫᱟᱭ, ᱜᱩᱢ ᱯᱷᱟᱨᱪᱟ ᱨᱮᱱᱟᱜ ᱡᱟᱦᱟᱸ ᱠᱟᱛᱷᱟ, ᱜᱩᱢ ᱯᱷᱟᱨᱪᱟᱭᱟᱠᱚ, ᱛᱟᱨᱯᱚᱨᱮ ᱚᱱᱟ ᱨᱮ ᱡᱩᱫᱤ ᱫᱷᱤᱨᱤ ᱛᱟᱦᱮᱱᱟ, ᱡᱚᱵᱽᱨᱟ ᱛᱟᱦᱮᱱᱟ, ᱛᱚ ᱚᱱᱟ ᱜᱩᱢ ᱜᱮᱞᱮᱡ ᱠᱟᱛᱮ ᱪᱤᱠᱟᱹ ᱦᱩᱭᱩᱜᱼᱟ, ᱫᱟᱠᱟ ᱤᱥᱤᱱ ᱨᱮ ᱪᱟᱣᱞᱮ ᱠᱷᱟᱸᱡᱚ ᱦᱩᱭᱩᱜᱼᱟ, ᱦᱮᱸ, ᱴᱩᱠᱩᱡ ᱨᱮ᱾ ᱛᱚ ᱚᱱᱠᱟᱜᱮ ᱱᱚᱰᱮ ᱡᱟᱦᱟᱸ ᱟᱵᱚᱣᱟᱜ ᱥᱟᱶᱦᱮᱫ ᱪᱟᱨᱪᱟ ᱨᱮ ᱚᱠᱟ ᱞᱮᱠᱟᱱᱟᱜ, ᱚᱠᱟ ᱠᱚ ᱵᱷᱟᱞᱮᱭᱟᱜ ᱠᱟᱱᱟ, ᱚᱠᱟ ᱠᱚ ᱵᱟᱹᱲᱤᱡᱟᱜ, ᱥᱮ ᱦᱚᱸᱜᱼᱚ ᱱᱚᱝᱠᱟᱱᱟᱜ ᱡᱟᱦᱟᱸ ᱜᱩᱢ ᱜᱮᱞᱮᱡ ᱠᱟᱛᱮᱫ, ᱢᱮᱱᱫᱚ ᱵᱟᱪᱷᱟᱣ ᱠᱟᱛᱮᱫ, ᱦᱮᱸ, ᱥᱟᱶᱛᱟ ᱥᱟᱶᱟᱨ ᱥᱟᱶᱦᱮᱫ, ᱛᱚ ᱥᱟᱶᱛᱟ ᱨᱮ ᱚᱠᱟ ᱞᱮᱠᱟᱱᱟᱜ ᱥᱟᱶᱦᱮᱫ ᱪᱟᱨᱪᱟᱣ ᱞᱮᱠᱷᱟᱱ ᱟᱵᱚᱣᱟᱜ ᱥᱟᱶᱦᱮᱫ ᱞᱟᱦᱟᱱᱛᱤ ᱰᱟᱦᱟᱨ ᱥᱮᱫ ᱰᱟᱦᱨᱟᱣ ᱫᱟᱲᱮᱭᱟᱜᱼᱟ, ᱚᱱᱟ ᱚᱱᱠᱟᱱᱟᱜ ᱠᱟᱛᱷᱟ ᱱᱚᱰᱮ ᱩᱭᱦᱟᱹᱨ ᱠᱟᱛᱮᱫ ᱟᱨ ᱞᱟᱹᱭ ᱛᱷᱩᱢ ᱠᱟᱛᱮᱫ ᱨᱚᱦᱚᱭ ᱢᱮᱛᱟᱢ ᱫᱚᱸᱜᱚᱭ ᱫᱩᱞᱟᱹᱲ ᱨᱮᱦᱮᱫ᱾ ᱢᱟᱱᱮ ᱛᱷᱩᱢ ᱠᱟᱛᱮᱫ, ᱦᱮᱸ, ᱚᱱᱟ ᱨᱮᱱᱟᱜ ᱡᱟᱦᱟᱸ ᱨᱚᱦᱚᱭ, ᱢᱟᱱᱮ ᱨᱮᱦᱮᱫ ᱡᱟᱦᱟᱸ ᱨᱚᱦᱚᱭ, ᱯᱚᱦᱟ ᱫᱟᱨᱮ ᱨᱚᱦᱚᱭ ᱞᱮᱠᱟ, ᱦᱮᱸ, ᱥᱮ ᱪᱟᱨᱟ ᱫᱟᱨᱮ ᱨᱚᱦᱚᱭ ᱞᱮᱠᱟ ᱪᱤᱠᱟᱹᱭᱮᱫᱟᱭ? ᱫᱚᱸᱜᱚᱭ ᱫᱩᱞᱟᱹᱲ ᱨᱮᱦᱮᱫ, ᱚᱱᱟ ᱫᱚ ᱫᱩᱞᱟᱹᱲ ᱥᱟᱞᱟᱜ ᱟᱛᱮᱫ ᱟᱢ ᱟᱯᱱᱟᱨ ᱦᱩᱭᱩᱜ ᱛᱟᱢᱟ, ᱟᱨ ᱚᱱᱟ ᱫᱩᱞᱟᱹᱲ ᱟᱛᱮᱫ ᱜᱮ ᱚᱱᱟ ᱥᱟᱶᱦᱮᱫ ᱦᱚᱸ ᱪᱤᱠᱟᱹ ᱥᱤᱨᱡᱟᱹᱣ ᱦᱩᱭᱩᱜ ᱛᱟᱢᱟ᱾ ᱟᱨ ᱡᱟᱦᱟᱸ ᱥᱟᱶᱦᱮᱫ ᱟᱢ ᱴᱷᱮᱱ ᱠᱷᱚᱱᱮᱢ ᱥᱤᱨᱡᱟᱹᱣ ᱞᱟᱹᱜᱤᱫ, ᱚᱱᱟ ᱫᱚ ᱫᱩᱞᱟᱹᱲ ᱟᱛᱮᱫ ᱚᱱᱟ ᱨᱮᱱᱟᱜ ᱨᱮᱦᱮᱫ ᱫᱚ ᱟᱢ ᱨᱚᱦᱚᱭ ᱦᱩᱭᱩᱜ ᱛᱟᱢᱟ ᱟᱢ ᱴᱷᱮᱱ ᱜᱮ᱾ ᱛᱚ ᱯᱟᱹᱨᱥᱤ ᱯᱚᱦᱟ ᱛᱟᱢ ᱫᱩᱞᱟᱹᱲ ᱜᱩᱱᱤ ᱜᱩᱪᱷᱤ, ᱥᱟᱶᱛᱟ ᱨᱮ ᱢᱮᱱᱟᱜ ᱛᱟᱢ ᱫᱚᱞᱚᱵ ᱫᱚᱞᱚᱵ᱾ ᱢᱮᱱᱫᱚ ᱯᱟᱹᱨᱥᱤ ᱯᱚᱦᱟ ᱛᱟᱢ ᱫᱩᱞᱟᱹᱲ ᱜᱩᱱᱤ ᱜᱩᱪᱷᱤ, ᱢᱮᱱᱫᱚ ᱚᱱᱟ ᱫᱚ ᱥᱟᱡᱟᱣ ᱜᱩᱪᱷᱟᱹᱣ ᱦᱩᱭᱩᱜ ᱛᱟᱢᱟ ᱟᱢ ᱛᱮᱜᱮ᱾ ᱛᱚ ᱢᱮᱱᱟᱜ ᱟᱠᱟᱫᱟ᱾ ᱛᱚ ᱛᱟᱹᱣ ᱨᱮᱦᱚᱸ ᱟᱵᱚᱣᱟᱜ ᱥᱟᱶᱦᱮᱫ ᱪᱟᱨᱪᱟ ᱞᱟᱹᱜᱤᱫ ᱛᱮᱫᱚ ᱚᱠᱟ ᱞᱮᱠᱟᱱᱟᱜ ᱥᱟᱶᱦᱮᱫ ᱪᱟᱨᱪᱟᱣ ᱦᱩᱭᱩᱜᱼᱟ, ᱦᱮᱸ, ᱛᱚ ᱚᱱᱟ ᱠᱚᱫᱚ ᱱᱤᱡᱮ ᱛᱮᱜᱮ ᱥᱟᱡᱟᱣ ᱜᱩᱪᱷᱟᱹᱣ ᱦᱩᱭᱩᱜᱼᱟ᱾ ᱡᱟᱱᱟᱢ ᱟᱲᱟᱝ ᱛᱮ ᱯᱟᱹᱨᱥᱤ ᱫᱩᱞᱟᱹᱲ ᱛᱟᱢ, ᱯᱟᱹᱨᱥᱤ ᱜᱚᱦᱚᱲᱮᱢ ᱜᱚᱢᱦᱮᱲ ᱛᱮ ᱥᱟᱶᱛᱟ ᱫᱩᱞᱟᱹᱲ ᱛᱟᱢ᱾ ᱯᱨᱚᱛᱷᱚᱢᱚᱛᱚ ᱡᱟᱦᱟᱸ ᱫᱚ ᱢᱮᱱᱮᱫ ᱫᱚ ᱯᱟᱹᱨᱥᱤ ᱨᱮᱱᱟᱜ ᱫᱩᱞᱟᱹᱲ, ᱯᱟᱹᱨᱥᱤ ᱪᱮᱛᱟᱱ ᱫᱩᱞᱟᱹᱲ, ᱡᱮᱦᱮᱛᱩ ᱚᱱᱟ ᱯᱟᱹᱨᱥᱤ ᱪᱮᱛᱟᱱ ᱨᱮᱱᱟᱜ ᱡᱟᱦᱟᱸ ᱫᱩᱞᱟᱹᱲᱮ ᱢᱮᱱ ᱦᱚᱪᱚᱭᱮᱫ ᱠᱟᱱᱟ, ᱚᱱᱟ ᱯᱟᱹᱨᱥᱤ ᱛᱮ ᱨᱚᱲ ᱨᱮᱱᱟᱜ ᱠᱟᱛᱷᱟᱭ ᱢᱮᱱᱮᱫ ᱠᱟᱱᱟ, ᱟᱨ ᱚᱱᱟ ᱯᱟᱹᱨᱥᱤ ᱨᱮᱱᱟᱜ ᱜᱚᱢᱦᱮᱲ ᱡᱟᱦᱟᱸ ᱚᱱᱟ ᱩᱢᱩᱞ ᱛᱤᱱᱟᱹᱜ ᱢᱮᱱᱟᱜ ᱟᱠᱟᱫᱟ, ᱚᱱᱟ ᱩᱢᱩᱞ ᱛᱟᱞᱟ ᱛᱮᱜᱮ ᱥᱟᱶᱛᱟ ᱨᱮᱱᱟᱜ ᱥᱟᱱᱟᱢ ᱞᱮᱠᱟᱱᱟᱜ ᱠᱟᱛᱷᱟ ᱠᱚ ᱥᱚᱫᱚᱨᱚᱜ ᱢᱟ, ᱚᱱᱠᱟᱱᱟᱜ ᱥᱟᱶᱦᱮᱫ ᱪᱚᱨᱪᱟᱭ ᱦᱚᱪᱚ ᱨᱮᱱᱟᱜ ᱮ ᱚᱱᱚᱬᱦᱤᱭᱟᱹᱭ ᱢᱮᱱ ᱦᱚᱪᱚᱭᱮᱫ ᱠᱟᱱᱟ᱾ ᱛᱟᱨᱯᱚᱨ ᱱᱚᱰᱮ ᱡᱟᱦᱟᱸᱭ ᱢᱮᱱ ᱦᱚᱪᱚᱭᱮᱫ ᱡᱮ ᱠᱟᱹᱦᱱᱤ ᱠᱩᱫᱩᱢ ᱛᱷᱩᱛᱤ ᱢᱮᱱᱟᱜ ᱞᱩᱴᱤ ᱞᱩᱴᱤ, ᱥᱟᱶᱛᱟ ᱨᱮ ᱢᱮᱱᱟᱜ ᱛᱟᱢ ᱩᱴᱤ ᱩᱴᱤ᱾ ᱱᱚᱣᱟ ᱫᱚ ᱦᱚᱲ ᱥᱟᱶᱦᱮᱫ ᱠᱟᱱᱟ, ᱡᱮᱦᱮᱛᱩ ᱱᱚᱣᱟ ᱠᱚᱫᱚ ᱥᱮᱫᱟᱭ ᱡᱩᱜᱽ ᱠᱷᱚᱱᱟᱜ ᱡᱮ ᱠᱟᱹᱦᱱᱤ ᱠᱩᱫᱩᱢ ᱫᱚ ᱚᱞ ᱥᱟᱶᱦᱮᱫ ᱨᱩᱯ ᱛᱮ ᱵᱟᱝ ᱛᱟᱦᱮᱸ ᱠᱟᱱ ᱨᱮᱦᱚᱸ, ᱚᱱᱟ ᱫᱚ ᱦᱚᱲ ᱥᱟᱶᱦᱮᱫ ᱞᱮᱠᱟᱛᱮ ᱢᱮᱱ ᱢᱮᱱ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱞᱮᱠᱟᱛᱮ ᱚᱱᱟ ᱠᱟᱹᱦᱱᱤ ᱠᱚᱫᱚ ᱥᱮ ᱥᱮᱨᱮᱧ ᱠᱚᱫᱚ ᱥᱮ ᱠᱩᱫᱩᱢ ᱠᱚᱫᱚ ᱦᱮᱡ ᱟᱹᱜᱩ ᱟᱠᱟᱱᱟ᱾ ᱤᱱᱟᱹ ᱛᱟᱭᱚᱢ ᱯᱚᱨᱮ ᱥᱮ ᱯᱚᱨᱚᱵᱚᱨᱛᱤ ᱠᱷᱮᱛᱨᱮ ᱪᱤᱠᱟᱹ ᱠᱟᱱᱟ, ᱚᱱᱟ ᱠᱚᱜᱮ ᱱᱤᱛᱚᱜ ᱫᱚ ᱦᱟᱸᱜ ᱚᱞ ᱥᱟᱶᱦᱮᱫ ᱨᱮ ᱨᱩᱯᱟᱱᱛᱚᱨ ᱠᱟᱱᱟ᱾ ᱦᱮᱸ, ᱛᱚ ᱚᱱᱟᱜᱮ ᱞᱟᱹᱭᱫᱟᱭ, ᱡᱟᱦᱟᱸ ᱠᱚ ᱢᱮᱱᱟᱜ ᱟᱠᱟᱫᱟ ᱥᱟᱶᱛᱟ ᱨᱮ ᱢᱮᱱᱟᱜ ᱛᱟᱢ ᱩᱴᱤ ᱩᱴᱤ, ᱚᱱᱟ ᱠᱚᱫᱚ ᱴᱷᱤᱠ ᱢᱟᱱᱮ ᱢᱮᱱᱟᱜ ᱟᱠᱟᱫᱟ ᱩᱴᱤ ᱩᱴᱤ, ᱚᱱᱟ ᱯᱩᱨᱟᱹᱯᱩᱨᱤ ᱡᱮᱢᱚᱱ ᱫᱚ ᱠᱷᱟᱹᱴᱤᱭᱟᱜ ᱡᱟᱦᱟᱸ ᱱᱤᱨᱚᱲᱟᱜ ᱢᱮᱱᱟᱜ ᱟᱠᱟᱫᱟ, ᱠᱤᱱᱛᱩ ᱚᱱᱟ ᱠᱚᱜᱮ ᱱᱤᱛᱚᱜ ᱫᱚ ᱪᱤᱠᱟᱹ ᱠᱟᱱᱟ, ᱚᱞ ᱥᱟᱶᱦᱮᱫ ᱨᱮᱠᱚ ᱟᱹᱨᱩ ᱯᱷᱮᱨᱟᱣ ᱟᱠᱟᱫ ᱛᱟᱵᱚᱱᱟ᱾ ᱛᱟᱨᱯᱚᱨ ᱩᱴᱤ ᱩᱴᱤ ᱜᱚᱫ ᱢᱮ, ᱞᱩᱴᱤ ᱞᱩᱴᱤ ᱪᱮᱨᱮᱡ ᱢᱮ, ᱥᱟᱶᱛᱟ ᱥᱟᱡᱽ ᱵᱟᱦᱟ ᱥᱚᱛᱮ ᱯᱮᱨᱮᱡ ᱢᱮ᱾ ᱢᱮᱱᱛᱚ ᱚᱱᱟ ᱠᱚ ᱡᱟᱦᱟᱸ ᱥᱟᱶᱛᱟ, ᱚᱱᱟ ᱡᱮ ᱦᱚᱲ ᱥᱟᱶᱦᱮᱫ ᱜᱮ ᱡᱚᱠᱷᱚᱱ ᱚᱞ ᱥᱟᱶᱦᱮᱫ ᱨᱮᱵᱚᱱ ᱨᱩᱯᱟᱱᱛᱚᱨᱚᱜ ᱠᱟᱱᱟ, ᱚᱱᱟ ᱫᱚ ᱪᱤᱠᱟᱹ ᱠᱟᱱᱟ? ᱥᱟᱶᱦᱮᱫ ᱨᱮᱱᱟᱜ ᱪᱤᱠᱟᱹᱜ ᱠᱟᱱᱟ? ᱥᱟᱶᱛᱟ ᱥᱟᱡᱽ ᱵᱟᱦᱟ ᱥᱚᱛᱮ ᱯᱮᱨᱮᱡ ᱢᱮ᱾ ᱚᱱᱟ ᱠᱚ ᱡᱩᱫᱤ ᱟᱵᱚᱣᱟᱜ ᱟᱨᱦᱚᱸ ᱵᱚᱱ ᱪᱟᱨᱪᱟᱣ ᱤᱫᱤ ᱫᱟᱲᱮᱭᱟᱜᱼᱟ, ᱟᱨᱦᱚᱸ ᱡᱟᱦᱟᱸ ᱠᱚ ᱢᱮᱱᱟᱜ ᱟᱠᱟᱫᱟ, ᱚᱱᱟ ᱠᱚ ᱠᱷᱚᱱ ᱟᱨᱦᱚᱸ ᱡᱩᱫᱤ ᱵᱟᱹᱲᱛᱤ ᱛᱮ ᱟᱵᱚᱣᱟᱜ ᱥᱟᱶᱦᱮᱫ ᱵᱚᱱ ᱪᱟᱨᱪᱟᱣᱟ, ᱠᱟᱹᱦᱱᱤ, ᱠᱩᱫᱩᱢ, ᱥᱮ ᱡᱟᱦᱟᱱᱟᱜ ᱚᱱᱠᱟᱱᱟᱜ ᱠᱚ ᱟᱵᱚ ᱥᱟᱶᱦᱮᱫ ᱢᱮᱱᱟᱜ ᱟᱠᱟᱫᱟ, ᱜᱟᱭᱟᱱ ᱢᱮᱱᱟᱜ ᱟᱠᱟᱫᱟ, ᱜᱟᱢᱟᱢ ᱢᱮᱱᱟᱜ ᱟᱠᱟᱫᱟ, ᱥᱮᱨᱮᱧ ᱢᱮᱱᱟᱜ ᱟᱠᱟᱫᱟ, ᱚᱱᱚᱬᱦᱮ ᱢᱮᱱᱟᱜ ᱟᱠᱟᱫᱟ᱾ ᱛᱚ ᱚᱱᱠᱟ ᱡᱟᱦᱟᱸ ᱟᱵᱚ ᱥᱟᱶᱦᱮᱫ ᱨᱮᱱᱟᱜ, ᱥᱟᱱᱛᱟᱲᱤ ᱥᱟᱶᱦᱮᱫ ᱨᱮᱱᱟᱜ ᱡᱟᱦᱟᱸ ᱠᱚ ᱪᱟᱸᱜᱟ ᱠᱚ ᱢᱮᱱᱟᱜ ᱟᱠᱟᱫᱟ, ᱚᱱᱟ ᱠᱚ ᱥᱟᱶᱦᱮᱫ ᱪᱟᱸᱜᱟ ᱠᱚ ᱡᱩᱫᱤ ᱟᱨᱚ ᱡᱟᱹᱥᱛᱤ ᱠᱟᱭᱛᱮ ᱚᱱᱟ ᱠᱚ ᱚᱞ ᱵᱮᱞᱚᱜᱼᱟ ᱥᱮ ᱥᱟᱶᱦᱮᱫ ᱪᱟᱨᱪᱟᱜᱼᱟ, ᱮᱸᱰᱮᱠᱷᱟᱱ ᱚᱱᱟᱛᱮ ᱟᱵᱚᱣᱟᱜ ᱪᱤᱠᱟᱹᱜ ᱠᱟᱱᱟ? ᱥᱚ ᱛᱮ ᱯᱮᱨᱮᱡᱚᱜᱼᱟ ᱟᱵᱚᱣᱟᱜ ᱥᱟᱶᱦᱮᱫ ᱨᱮᱱᱟᱜ ᱡᱟᱦᱟᱸ ᱵᱷᱟᱱᱰᱟᱨ, ᱦᱮᱸ, ᱢᱟᱱᱮ ᱠᱤᱥᱟᱹᱲᱚᱜ ᱛᱟᱵᱚᱱᱟ᱾ ᱛᱚ ᱱᱚᱝᱠᱟ ᱞᱮᱠᱟᱛᱮ ᱱᱚᱣᱟ ᱚᱱᱚᱬᱦᱤᱭᱟᱹ ᱱᱚᱣᱟ ᱚᱱᱠᱟ ᱚᱱᱚᱬᱦᱤᱭᱟᱹ ᱱᱚᱣᱟ ᱚᱱᱚᱬᱦᱮ ᱛᱟᱞᱟᱛᱮ ᱟᱵᱚ ᱞᱟᱹᱭ ᱦᱚᱪᱚᱭᱮᱫ ᱵᱚᱱᱟ ᱡᱮ ᱚᱱᱠᱟᱱᱟᱜ ᱥᱟᱶᱦᱮᱫ ᱪᱟᱨᱪᱟᱣ ᱠᱟᱹᱢᱤ ᱨᱮ ᱟᱬᱜᱚᱱ ᱨᱮᱱᱟᱜ ᱠᱟᱛᱷᱟ᱾ ᱡᱤᱭᱚᱱ ᱨᱮ ᱢᱩᱞᱩᱜ ᱟᱠᱟᱱ ᱦᱟᱹᱞᱤ ᱦᱟᱹᱲᱭᱟᱹᱨ ᱯᱷᱟᱹᱜᱩᱱ, ᱱᱟᱯᱟᱭ ᱠᱟᱹᱢᱤ ᱞᱟᱹᱜᱤᱫ ᱦᱚᱭ ᱟᱠᱟᱱ, ᱦᱩᱭ ᱟᱠᱟᱱ ᱥᱟᱨ ᱥᱟᱹᱜᱩᱱ᱾ ᱛᱚ ᱱᱚᱝᱠᱟ ᱢᱤᱫᱴᱟᱝ ᱡᱟᱦᱟᱸ ᱯᱷᱟᱹᱜᱩᱱ ᱨᱮᱱᱟᱜ ᱠᱟᱛᱷᱟ, ᱯᱷᱟᱹᱜᱩᱱ ᱠᱟᱹᱢᱤ ᱨᱮ, ᱢᱟᱜᱽ ᱯᱚᱨᱮ ᱯᱷᱟᱹᱜᱩᱱ ᱠᱟᱹᱢᱤ ᱨᱮ ᱡᱟᱦᱟᱸ ᱟᱵᱚᱣᱟᱜ ᱯᱨᱚᱠᱨᱤᱛᱤ ᱞᱮᱠᱟᱛᱮ ᱥᱟᱹᱜᱩᱱ ᱨᱮᱱᱟᱜ ᱡᱟᱦᱟᱸ ᱠᱟᱹᱢᱤ ᱠᱚ ᱠᱚᱨᱟᱣ ᱛᱮᱱᱟᱜ ᱟᱵᱚ, ᱦᱮᱸ, ᱛᱚ ᱠᱚᱨᱟᱣ ᱟᱵᱚᱱ᱾ ᱩᱱ ᱚᱠᱛᱚ ᱱᱟᱣᱟ ᱥᱟᱠᱟᱢ ᱥᱟᱜᱮᱱᱚᱜᱼᱟ ᱫᱟᱨᱮ ᱱᱟᱹᱲᱤ ᱠᱚᱨᱮ, ᱟᱨ ᱤᱱᱟᱹ ᱯᱚᱨᱮ ᱜᱮ ᱵᱟᱦᱟᱜᱼᱟ᱾ ᱛᱟᱨᱯᱚᱨᱮ ᱟᱵᱚᱣᱟᱜ ᱵᱟᱦᱟ ᱵᱚᱸᱜᱟ, ᱡᱟᱦᱟᱸ ᱵᱟᱦᱟ ᱯᱚᱨᱚᱵᱽ ᱢᱮᱱᱟᱜ ᱟᱠᱟᱫᱟ, ᱚᱱᱟ ᱦᱚᱸ ᱠᱤᱱᱛᱩ ᱟᱵᱚᱣᱟᱜ ᱥᱟᱹᱛ ᱥᱟᱯᱲᱟᱜᱼᱟ᱾ ᱚᱱᱠᱟᱜᱮ ᱱᱚᱣᱟ ᱥᱟᱶᱦᱮᱫ ᱪᱟᱨᱪᱟ ᱨᱮᱱᱟᱜ ᱡᱟᱦᱟᱸ ᱡᱩᱣᱟᱹᱱ ᱢᱚᱱᱮ ᱥᱮ ᱡᱩᱣᱟᱹᱱ ᱚᱠᱛᱚ ᱨᱮᱜᱮ ᱚᱱᱠᱟᱱᱟᱜ ᱥᱟᱶᱦᱮᱫ ᱪᱟᱨᱪᱟᱜᱼᱟ, ᱡᱟᱦᱟᱸ ᱫᱚ ᱟᱢ ᱡᱟᱦᱟᱸ ᱞᱮᱠᱟᱱᱟᱜ ᱮᱢ ᱩᱭᱦᱟᱹᱨ ᱵᱷᱟᱵᱽᱱᱟᱭᱟ ᱥᱮ ᱚᱱᱠᱟᱱᱟᱜ ᱩᱭᱦᱟᱹᱨ ᱵᱷᱟᱵᱽᱱᱟ ᱛᱟᱞᱟ ᱛᱮᱜᱮ ᱚᱱᱠᱟᱱᱟᱜ ᱥᱟᱶᱦᱮᱫ ᱮᱢ ᱪᱟᱨᱪᱟᱣ ᱫᱟᱲᱮᱭᱟᱜᱼᱟ᱾ ᱱᱚᱣᱟ ᱫᱚ ᱦᱩᱭᱩᱜ ᱠᱟᱱᱟ ᱢᱤᱫᱴᱟᱝ ᱯᱨᱚᱠᱨᱤᱛᱤ ᱞᱮᱠᱟᱛᱮ ᱡᱚᱛᱷᱟᱛ ᱚᱠᱛᱚ ᱥᱮ ᱡᱚᱛᱷᱟᱛ ᱚᱠᱛᱚ ᱨᱮᱱᱟᱜ ᱠᱟᱛᱷᱟ ᱱᱚᱰᱮ ᱞᱟᱹᱭ ᱥᱚᱫᱚᱨᱚᱜ ᱠᱟᱱᱟ᱾ ᱦᱮᱸ, ᱟᱢᱟᱜ ᱫᱟᱲᱮ ᱫᱩᱞᱟᱹᱲ ᱪᱚᱴᱟᱞ ᱛᱩᱫᱩᱜ ᱠᱟᱱ ᱛᱟᱢ, ᱟᱢᱟᱜ ᱥᱩᱢ ᱥᱟᱦᱚᱥ ᱯᱷᱚᱴᱮᱞ ᱛᱩᱫᱩᱜ ᱠᱟᱱ ᱛᱟᱢ᱾ ᱱᱚᱜᱼᱚᱭ ᱡᱮ ᱡᱟᱦᱟᱸ ᱡᱳᱵᱚᱱ ᱚᱠᱛᱚ ᱨᱮ ᱥᱮ ᱡᱩᱣᱟᱹᱱ ᱚᱠᱛᱚ ᱨᱮᱱᱟᱜ ᱡᱟᱦᱟᱸ ᱫᱟᱲᱮ, ᱫᱤᱞ ᱫᱟᱲᱮ ᱥᱮ ᱦᱚᱲᱢᱚ ᱫᱟᱲᱮ ᱥᱮ ᱢᱚᱱᱮ ᱫᱟᱲᱮ, ᱟᱢ ᱡᱩᱫᱤ ᱚᱠᱟ ᱞᱮᱠᱟᱱᱟᱜ ᱥᱟᱶᱦᱮᱫ ᱥᱤᱨᱡᱟᱹᱣ ᱥᱟᱱᱟᱭᱮᱫ ᱢᱮᱭᱟ ᱥᱮ ᱪᱟᱨᱪᱟᱣ ᱥᱟᱱᱟᱭᱮᱫ ᱢᱮᱭᱟ, ᱟᱢ ᱠᱤᱱᱛᱩ ᱥᱟᱱᱟᱢ ᱞᱮᱠᱟᱱᱟᱜ ᱥᱟᱶᱦᱮᱫ ᱪᱟᱨᱪᱟᱣ ᱨᱮ ᱟᱢᱟᱜ ᱫᱟᱲᱮ, ᱥᱟᱦᱚᱥ, ᱢᱚᱱᱮ, ᱦᱮᱸ, ᱪᱤᱠᱟᱹᱜ ᱛᱟᱢᱟ? ᱚᱜᱟᱛ ᱢᱮᱱᱟᱜ ᱟᱠᱟᱫᱟ᱾ ᱟᱢᱟᱜ ᱡᱤᱣᱤ ᱨᱮ ᱵᱚᱛᱚᱨ ᱵᱟᱹᱱᱩᱜ ᱟᱠᱟᱫᱟ, ᱥᱟᱦᱚᱥ ᱛᱮ, ᱥᱟᱦᱚᱥ ᱡᱟᱹᱥᱛᱤ ᱢᱮᱱᱟᱜᱼᱟ᱾ ᱟᱢᱟᱜ ᱦᱚᱲᱢᱚ ᱨᱮ ᱡᱟᱦᱟᱸ ᱢᱟᱭᱟᱢ ᱢᱮᱱᱟᱜᱼᱟ, ᱟᱹᱰᱤ ᱞᱚᱞᱚ ᱢᱟᱭᱟᱢ ᱢᱮᱱᱟᱜ ᱟᱠᱟᱫᱟ᱾ ᱦᱮᱸ, ᱟᱢᱟᱜ ᱢᱚᱱᱮ ᱡᱟᱦᱟᱸ ᱩᱭᱦᱟᱹᱨ ᱨᱮᱱᱟᱜ ᱫᱟᱲᱮ, ᱚᱱᱟ ᱦᱚᱸ ᱠᱤᱱᱛᱩ ᱟᱹᱰᱤ ᱨᱤᱞᱟᱹᱢᱟᱞᱟ ᱢᱮᱱᱟᱜ ᱟᱠᱟᱫᱟ ᱢᱚᱱᱮ᱾ ᱦᱮᱸ, ᱛᱚ ᱚᱱᱟ ᱞᱮᱠᱟᱛᱮ ᱱᱚᱰᱮ ᱚᱱᱚᱬᱦᱤᱭᱟᱹ ᱚᱱᱠᱟᱱᱟᱜ ᱠᱟᱛᱷᱟᱭ ᱢᱮᱱᱮᱫ ᱠᱟᱱᱟ᱾ ᱦᱮᱸ, ᱛᱚ ᱟᱞᱚᱢ ᱛᱤᱸᱜᱩᱱ ᱫᱩᱞᱟᱹᱲ ᱯᱟᱹᱨᱥᱤ ᱦᱚᱦᱚᱣᱟᱢ ᱠᱟᱱ, ᱟᱞᱚᱢ ᱛᱤᱸᱜᱩᱱ ᱫᱩᱞᱟᱹᱲ ᱥᱟᱶᱦᱮᱫ ᱮ ᱦᱚᱦᱚᱣᱟᱢ ᱠᱟᱱ᱾ ᱢᱮᱱᱫᱚ ᱚᱱᱠᱟᱱᱟᱜ ᱚᱠᱛᱚ ᱨᱮᱱ ᱡᱟᱦᱟᱸᱭ ᱢᱮᱱᱟᱜ ᱟᱠᱟᱫ ᱠᱚᱣᱟ ᱞᱟᱹᱣᱲᱤᱭᱟᱹ ᱥᱟᱶᱦᱮᱫ ᱪᱟᱨᱪᱟ ᱨᱮᱱ, ᱛᱚ ᱩᱱᱠᱩ ᱞᱟᱹᱜᱤᱫ ᱱᱚᱣᱟ ᱥᱟᱶᱦᱮᱫ ᱪᱟᱨᱪᱟ ᱨᱮ ᱟᱬᱜᱚᱱ ᱦᱩᱭᱩᱜ ᱛᱟᱠᱚᱣᱟ ᱟᱨ ᱱᱚᱣᱟ ᱥᱟᱶᱦᱮᱫ ᱞᱟᱦᱟᱱᱛᱤ ᱞᱟᱹᱜᱤᱫ ᱛᱮᱫᱚ ᱩᱱᱠᱩᱣᱟᱜ ᱟᱸᱜᱤᱵᱷᱟᱨ ᱥᱮ ᱫᱟᱭ ᱫᱟᱭᱤᱛᱛᱚ ᱢᱮᱱᱟᱜ ᱟᱠᱟᱫᱟ᱾ ᱛᱚ ᱚᱱᱟ ᱞᱮᱠᱟᱛᱮ ᱱᱚᱰᱮ ᱞᱟᱹᱭᱫᱟ, ᱟᱞᱚᱢ ᱛᱤᱸᱜᱩᱱᱟ ᱫᱩᱞᱟᱹᱲ ᱯᱟᱹᱨᱥᱤ ᱦᱚᱦᱚᱣᱟᱢ ᱠᱟᱱ, ᱟᱞᱚᱢ ᱛᱤᱸᱜᱩᱱ ᱫᱩᱞᱟᱹᱲ ᱥᱟᱶᱦᱮᱫ ᱮ ᱦᱚᱦᱚᱣᱟᱢ ᱠᱟᱱ᱾ ᱢᱮᱱᱫᱚ ᱱᱚᱣᱟ ᱠᱟᱛᱷᱟ ᱜᱮ ᱱᱚᱝᱠᱟᱱ ᱱᱚᱣᱟ ᱚᱱᱚᱬᱦᱮ ᱛᱟᱞᱟᱛᱮ ᱡᱩᱣᱟᱹᱱ ᱠᱚ ᱱᱚᱣᱟ ᱥᱟᱶᱦᱮᱫ ᱪᱟᱨᱪᱟᱣ ᱨᱮ ᱡᱮᱢᱚᱱ ᱠᱚ ᱵᱚᱲᱦᱮᱜ ᱢᱟ, ᱟᱨ ᱥᱟᱶᱦᱮᱫ ᱪᱟᱨᱪᱟᱣ ᱞᱟᱦᱟᱱᱛᱤ ᱛᱟᱞᱟ ᱛᱮᱜᱮ ᱟᱵᱚᱣᱟᱜ ᱯᱟᱹᱨᱥᱤ ᱥᱟᱶᱦᱮᱫ, ᱦᱮᱸ, ᱢᱤᱫᱴᱟᱝ ᱫᱟᱲᱢᱟᱠᱟᱲ ᱥᱟᱶᱦᱮᱫ, ᱦᱮᱸ, ᱥᱟᱱᱟᱢ ᱥᱮᱫ ᱛᱮ ᱡᱮᱢᱚᱱ ᱥᱟᱶᱦᱮᱫ ᱨᱮᱱᱟᱜ ᱡᱟᱦᱟᱸ ᱠᱚ ᱪᱟᱸᱜᱟ ᱠᱚ ᱢᱮᱱᱟᱜ ᱟᱠᱟᱫᱟ, ᱚᱱᱟ ᱪᱟᱸᱜᱟ ᱠᱚ ᱨᱮᱱᱟᱜ ᱥᱟᱶᱦᱮᱫ ᱪᱟᱨᱪᱟᱣ ᱠᱟᱛᱮᱫ ᱟᱵᱚᱣᱟᱜ ᱥᱟᱶᱦᱮᱫ ᱵᱷᱟᱱᱰᱟᱨ ᱫᱚ ᱡᱮᱢᱚᱱ ᱯᱮᱨᱮᱡ ᱯᱩᱨᱚᱱ ᱢᱟ, ᱮᱵᱚᱝ ᱵᱟᱦᱟ ᱞᱮᱠᱟ ᱡᱮᱢᱚᱱ ᱯᱷᱟᱹᱜᱩᱱ ᱵᱚᱸᱜᱟ ᱡᱟᱦᱟᱸ ᱞᱮᱠᱟ ᱫᱟᱨᱮ ᱱᱟᱹᱲᱤ ᱨᱮ ᱱᱟᱣᱟ ᱥᱟᱜᱟᱢ ᱥᱟᱜᱮᱱ ᱠᱟᱛᱮᱫ ᱟᱨ ᱚᱱᱟ ᱥᱟᱶᱛᱮ ᱡᱚ ᱵᱟᱦᱟ ᱛᱟᱞᱟᱛᱮ ᱯᱨᱚᱠᱨᱤᱛᱤ ᱨᱮ ᱢᱤᱫᱴᱟᱝ ᱥᱟᱡᱽ ᱥᱚᱵᱷᱟ ᱟᱹᱜᱩᱭᱟᱭ, ᱚᱱᱠᱟᱜᱮ ᱟᱵᱚᱣᱟᱜ ᱥᱟᱶᱦᱮᱫ ᱵᱟᱜᱟᱱ ᱨᱮᱦᱚᱸ ᱚᱱᱠᱟᱱᱟᱜ ᱞᱟᱦᱟᱱᱛᱤ ᱞᱟᱹᱠᱛᱤ ᱠᱟᱱ ᱛᱟᱵᱚᱱᱟ᱾ ᱢᱮᱱᱫᱚ ᱥᱟᱶᱦᱮᱫ ᱨᱮᱱᱟᱜ ᱚᱠᱟ ᱠᱚ ᱪᱟᱸᱜᱟ, ᱡᱟᱦᱟᱸ ᱠᱚ ᱪᱟᱸᱜᱟ ᱥᱟᱶᱦᱮᱫ ᱪᱟᱨᱪᱟᱣ ᱪᱟᱞᱟᱜ ᱠᱟᱱᱟ, ᱟᱨ ᱚᱠᱟ ᱞᱮᱠᱟᱱ ᱥᱟᱶᱦᱮᱫ ᱠᱚ ᱵᱟᱝ ᱪᱟᱨᱪᱟᱜ ᱠᱟᱱᱟ, ᱥᱟᱱᱟᱢ ᱞᱮᱠᱟᱱᱟᱜ ᱥᱟᱶᱦᱮᱫ ᱠᱚ ᱥᱚᱢᱟᱱ ᱥᱚᱢᱟᱱ ᱠᱟᱛᱮᱫ ᱥᱟᱱᱟᱢ ᱥᱟᱶᱦᱮᱫ ᱜᱮ ᱢᱤᱫ ᱰᱟᱦᱟᱨ ᱛᱮ ᱰᱟᱨᱦᱟᱣ ᱤᱫᱤ ᱨᱮᱱᱟᱜ ᱠᱩᱨᱩᱢᱩᱴᱩ ᱱᱚᱝᱠᱟᱱ ᱠᱚ ᱡᱩᱣᱟᱹᱱ ᱚᱱᱚᱞᱤᱭᱟᱹ, ᱦᱮᱸ, ᱠᱚᱴᱷᱮᱱ ᱟᱨᱫᱟᱥ ᱮ ᱫᱚᱦᱚᱭᱮᱫᱟ, ᱥᱮ ᱡᱩᱣᱟᱹᱱ ᱯᱟᱹᱴᱷᱩᱣᱟᱹ ᱚᱱᱚᱞᱤᱭᱟᱹ ᱠᱚᱴᱷᱮᱱ ᱟᱨᱫᱟᱥ ᱮ ᱫᱚᱦᱚᱭᱮᱫᱟ, ᱡᱟᱛᱮ ᱱᱚᱣᱟ ᱥᱟᱶᱦᱮᱫ ᱵᱟᱜᱟᱱ ᱫᱚᱠᱚ ᱪᱟᱨᱪᱟᱣ ᱛᱟᱵᱚᱱ ᱮᱵᱚᱝ ᱟᱵᱚᱣᱟᱜ ᱥᱟᱶᱦᱮᱫ ᱫᱚᱠᱚ ᱞᱟᱦᱟᱱᱛᱤ ᱤᱫᱤ ᱢᱟ᱾ ᱱᱚᱣᱟ ᱜᱮ ᱚᱱᱚᱲᱦᱤᱭᱟᱹ ᱩᱭᱦᱟᱹᱨ ᱮᱵᱚᱝ ᱥᱮ ᱤᱪᱪᱷᱟᱹ ᱢᱮᱱᱟᱜ ᱟᱠᱟᱫ ᱛᱟᱭᱟ᱾ ᱚᱱᱟ ᱛᱟᱞᱟᱛᱮ, ᱱᱚᱣᱟ ᱚᱱᱚᱬᱦᱮ ᱛᱟᱞᱟᱛᱮ ᱟᱵᱚ ᱠᱚᱴᱷᱮᱱ ᱟᱭᱟᱜ ᱢᱚᱱᱮ ᱨᱮᱱᱟᱜ ᱠᱟᱛᱷᱟᱭ ᱥᱚᱫᱚᱨ ᱟᱠᱟᱫᱟ᱾ ᱢᱟ ᱮᱱᱠᱷᱟᱱ ᱱᱚᱝᱠᱟ ᱜᱮ ᱱᱚᱣᱟ ᱚᱱᱚᱬᱦᱮ ᱨᱮᱱᱟᱜ ᱡᱟᱦᱟᱸ ᱜᱟᱞᱢᱟᱨᱟᱣ ᱫᱚ ᱱᱚᱰᱮ ᱜᱮ ᱢᱩᱪᱟᱹᱫᱚᱜ ᱠᱟᱱᱟ᱾ ᱟᱨᱚ ᱮᱴᱟᱜ ᱚᱱᱚᱬᱦᱮ ᱛᱮ ᱛᱟᱭᱚᱢ ᱫᱟᱨᱟᱢ ᱵᱚᱱ ᱜᱟᱞᱢᱟᱨᱟᱣᱟ᱾